ᱡᱚᱦᱟᱨ ᱜᱮ ᱡᱚᱛᱚ ᱠᱚ, ᱟᱨ ᱵᱷᱩᱵᱽᱱᱮᱥᱚᱨ ᱵᱟᱯᱞᱟ ᱨᱮᱭᱟᱜ ᱞᱟᱥᱴ ᱯᱟᱨᱴ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱵᱟᱯᱞᱟ ᱠᱚ ᱠᱚᱢᱯᱞᱤᱴ ᱮᱱᱟ ᱟᱨ ᱱᱤᱛᱚᱝ ᱫᱚ ᱵᱟᱨᱤ ᱠᱟᱱᱟ ᱨᱤᱥᱮᱯᱥᱚᱱ ᱞᱟᱹᱜᱤᱫ᱾ ᱛᱚ ᱪᱚᱞᱚ ᱨᱤᱥᱮᱯᱥᱚᱱ ᱞᱟᱹᱜᱤᱫ ᱥᱟᱯᱲᱟᱣ ᱦᱤᱡᱩᱜ ᱟᱵᱚᱱ ᱱᱤᱛᱚᱝ ᱫᱚ, ᱟᱨ ᱤᱥᱠᱮ ᱵᱟᱫ ᱨᱤᱥᱮᱯᱥᱚᱱ ᱮᱱᱡᱚᱭ ᱟᱵᱚᱱ᱾ ᱯᱤᱝᱠᱤ ᱵᱤᱴᱤ ᱥᱟᱡᱟᱜ ᱠᱟᱱᱟᱭ᱾ ᱥᱟᱡᱟᱣ ᱫᱚ ᱵᱟᱝ ᱥᱟᱡᱟᱜ ᱠᱟᱱᱟᱭ, ᱥᱟᱡᱟᱣ ᱠᱟᱱᱟ ᱠᱤᱱ᱾ ᱟᱞᱚ ᱵᱚᱛᱚᱨᱚᱜ ᱯᱮ ᱵᱷᱟᱹᱭ, ᱢᱮᱠᱟᱯ ᱵᱮᱥ ᱫᱚ ᱱᱚᱝᱠᱟ ᱜᱮ ᱧᱮᱞᱚᱜᱼᱟ᱾ ᱯᱮᱦᱞᱤ ᱵᱟᱨ ᱢᱮᱠᱟᱯᱚᱜ ᱠᱟᱹᱱᱟᱹᱧ, ᱞᱟᱹᱭ ᱯᱮ ᱱᱟᱦᱟᱜ ᱪᱮᱫ ᱞᱮᱠᱟ ᱧᱮᱞᱚᱜ ᱠᱟᱹᱱᱟᱹᱧ᱾ शोना। पार्टी पे एक रूम था। हाँ, फिर? पार्टी पे एक रूम था। हाँ, मम्मा। घर पे मैं सो गई। वाह, अच्छा, सो गई थी। वाह, वाह, वाह। ओए, रिएक्शन तुम्हारा रिकॉर्ड कर रही हूँ मैं। बहुत बढ़िया। ᱫᱮᱞᱟ, ᱟᱢ ᱦᱚᱸ ᱵᱟᱹᱲᱤᱭᱟ ᱠᱟᱢ ᱫᱮ᱾ ᱤᱧ ᱫᱚ ᱪᱮᱫ ᱦᱚᱸ ᱵᱟᱝ, ᱢᱮᱨᱟ ᱤᱥᱥᱮ ᱡᱟᱫᱟ ᱠᱩᱪ ᱱᱟᱦᱤ ᱦᱳ ᱥᱟᱠᱛᱟ ᱦᱟᱭ᱾ ᱦᱟᱸ᱾ ᱵᱟᱦ, ᱩᱱᱤ ᱵᱟᱹᱦᱩ ᱛᱟᱞᱮ ᱟᱹᱰᱤ ᱪᱮᱦᱨᱟ ᱧᱮᱞᱚᱜ ᱠᱟᱱᱟᱭ᱾ ᱥᱟᱹᱨᱤ? ᱥᱟᱹᱨᱤ᱾ ᱫᱮᱞᱟ, ᱟᱢ᱾ ᱟᱜᱤᱨᱤᱛᱟ ᱧᱮᱞᱮ ᱯᱮ, ᱩᱥᱟᱹᱫ ᱜᱚᱫ ᱮᱱᱟ, ᱢᱮᱱᱟ, "ᱢᱩᱡᱷᱮ ᱵᱷᱤ ᱢᱮᱠᱟᱯ ᱠᱟᱨ ᱫᱳ ᱡᱷᱤ ᱵᱤᱴᱤ", ᱯᱷᱤᱨ ᱩᱱᱤ ᱦᱚᱸ ᱯᱚᱛᱟᱣ ᱵᱟᱲᱟ ᱠᱟᱜ ᱫᱮᱭᱟ᱾ ᱟᱨ ᱱᱩᱠᱤᱱ ᱥᱩᱱᱤᱛᱟ ᱟᱨ ᱫᱮᱣᱞᱟ ᱫᱤ ᱛᱤᱠᱤᱱ ᱠᱤᱱ ᱦᱮᱡ ᱞᱮᱱᱟ ᱛᱟᱦᱮᱸᱫ, ᱟᱨ ᱟᱹᱰᱤ ᱱᱟᱯᱟᱭ ᱢᱮᱠᱟᱯ ᱟᱹᱠᱤᱱ᱾ ᱯᱞᱤᱡ ᱱᱩᱠᱤᱱ ᱠᱤᱱ ᱵᱩᱠ ᱠᱤᱱ ᱯᱮ, ᱢᱚᱛᱞᱚᱵ ᱪᱮᱫ ᱠᱚ ᱢᱮᱱᱟ, ᱵᱨᱟᱣᱩᱱ ᱥᱠᱤᱱ ᱥᱯᱮᱥᱟᱞᱤᱥᱴ ᱠᱟᱱᱟ ᱠᱤᱱ᱾ ᱤᱥᱠᱮ ᱵᱟᱫ ᱱᱩᱠᱤᱱ ᱛᱟᱞᱮ ᱵᱨᱟᱭᱤᱰ ᱜᱨᱩᱢ ᱥᱮᱴᱮᱨ ᱮᱱᱟᱞᱮ ᱟᱞᱮ ᱨᱤᱥᱮᱯᱥᱚᱱ ᱦᱚᱞ ᱨᱮ, ᱟᱨ ᱞᱮᱴ ᱛᱮᱞᱮ ᱥᱮᱴᱮᱨ ᱮᱱᱟ᱾ ᱯᱷᱤᱨ ᱜᱤᱯᱷᱴ ᱠᱚ ᱮᱢ ᱵᱟᱲᱟ ᱦᱩᱭᱱᱟ, ᱯᱷᱤᱨ ᱮᱱᱮᱡ ᱠᱮᱜᱼᱟ ᱞᱮ᱾ ᱧᱮᱞ ᱯᱮ ᱪᱮᱫ ᱞᱮᱠᱟ ᱮᱱᱮᱡ ᱠᱮᱜᱼᱟ ᱞᱮ᱾ ᱟᱨ ᱥᱟᱹᱨᱤ ᱠᱟᱛᱷᱟ ᱞᱟᱹᱭ ᱯᱮ, ᱤᱧ ᱵᱟᱯᱞᱟ ᱨᱮᱭᱟᱜ ᱫᱟᱠᱟ ᱡᱚᱢ ᱤᱱᱡᱚᱭ ᱜᱮ ᱵᱟᱹᱧ ᱤᱱᱡᱚᱭ ᱞᱮᱫ ᱛᱟᱦᱮᱸᱫ, ᱠᱤᱭᱩᱸᱠᱤ ᱟᱞᱮᱭᱟᱜ ᱴᱟᱭᱤᱢ ᱢᱮᱠᱟᱯ ᱨᱮᱜᱮ ᱪᱟᱵᱟᱭᱮᱱᱟ᱾ ᱞᱮᱠᱤᱱ ᱱᱚᱣᱟ ᱯᱞᱮᱴᱟᱨ ᱥᱟᱨᱮᱡ ᱞᱮᱱᱟ, ᱞᱮᱠᱤᱱ ᱱᱚᱣᱟ ᱵᱚᱦᱚᱛ ᱴᱮᱥᱴᱤ ᱜᱮ ᱛᱟᱦᱮᱸ ᱞᱮᱱᱟ ᱛᱟᱦᱮᱸᱫ᱾ ᱞᱮᱠᱤᱱ ᱥᱚᱪᱚ, ᱥᱴᱟᱨᱴᱟᱨ ᱛᱤᱱᱟᱹᱜ ᱴᱮᱥᱴᱤ ᱛᱟᱦᱮᱸ ᱞᱮᱱᱟ, ᱦᱮᱸ᱾ ᱟᱨ ᱱᱩᱭ ᱛᱟᱞᱮ ᱤᱧ ᱟᱨ ᱡᱚᱛᱚ ᱦᱚᱲ ᱞᱟᱸᱜᱟ ᱪᱟᱵᱟᱭᱮᱱᱟ ᱠᱚ, ᱟᱨ ᱤᱧ ᱟᱨ ᱵᱟᱹᱵᱩ ᱜᱮ ᱦᱮᱱᱟᱜ ᱞᱤᱧᱟ, ᱡᱟᱦᱟᱸᱭ ᱤᱱᱟᱹᱜ ᱪᱮᱦᱮᱞ ᱯᱮᱦᱮᱞᱚᱜ ᱠᱟᱱᱟᱞᱤᱧ᱾ ᱯᱷᱤᱨ ᱱᱚᱰᱮ ᱠᱩᱪ ᱨᱤᱞᱥ ᱠᱚ ᱵᱮᱱᱟᱣ ᱵᱟᱲᱟ ᱠᱮᱜᱼᱟ ᱞᱮ, ᱟᱨ ᱫᱮᱠᱷ ᱞᱳ ᱦᱟᱢ ᱞᱳᱜ ᱠᱟ ᱞᱩᱠ, ᱟᱨ ᱜᱤᱫᱽᱨᱟᱹ ᱛᱮ ᱡᱟᱹᱯᱤᱫ ᱥᱟᱱᱟᱭᱮ ᱠᱟᱱᱟ, ᱵᱟᱹᱦᱩ ᱦᱚᱸ ᱞᱟᱸᱜᱟ ᱪᱟᱵᱟᱭᱮᱱᱟᱭ, ᱵᱟᱥ ᱤᱧ ᱟᱨ ᱵᱮᱴᱟ ᱦᱮᱱᱟᱜ ᱞᱤᱧᱟ᱾ ᱴᱷᱤᱠ ᱜᱮᱭᱟ, ᱪᱚᱞᱚ ᱪᱟᱵᱟᱭᱟᱵᱚᱱ ᱱᱚᱰᱮᱱᱟᱜ ᱵᱞᱚᱜ ᱫᱚ ᱱᱤᱱᱟᱹᱜ ᱜᱮ, ᱞᱮᱠᱤᱱ don't ᱣᱟᱨᱤ, ᱱᱤᱛᱚᱝ ᱟᱨᱦᱚᱸ ᱵᱞᱚᱜ ᱦᱮᱱᱟᱜ ᱜᱮᱭᱟ ᱵᱷᱩᱵᱽᱱᱮᱥᱚᱨ ᱨᱮᱭᱟᱜ᱾